ᱯᱩᱨᱟᱹ ᱢᱟᱡᱟ ᱯᱟᱲᱟᱣ ᱠᱮᱫᱟ ᱱᱩᱭ ᱴᱷᱮᱱ᱾ ᱡᱷᱟᱡᱟ ᱨᱮᱞᱣᱮ ᱥᱴᱮᱥᱚᱱ ᱥᱟᱢᱟᱝ ᱨᱮ ᱫᱩᱞᱟᱹᱲ ᱰᱨᱟᱢᱟ᱾ अरे क्या ᱵᱟᱹᱦᱩ ᱠᱩᱲᱤ ᱥᱟᱵ ᱠᱮᱫᱮᱭᱟ ᱟᱡ ᱡᱟᱶᱟᱭ ᱥᱟᱶ ᱜᱟᱨᱞᱯᱷᱨᱮᱱᱰ᱾ एक तो साला घर में एगो बेबी है, उसके बाद बच्चा है, फिर हमको धोखा करके ले आया। ᱛᱟᱞᱟ ᱵᱟᱡᱟᱨ ᱨᱮ ᱟᱡ ᱡᱟᱶᱟᱭ ᱫᱟᱞ ᱛᱷᱟᱯᱟ᱾ ᱯᱩᱨᱟᱹ ᱢᱟᱡᱟ ᱯᱟᱲᱟᱣ ᱠᱮᱫᱟ ᱱᱩᱭ ᱴᱷᱮᱱ᱾ बोलो, बताइए तो। इसका गर्लफ्रेंड है। ᱱᱚᱣᱟ ᱡᱟᱦᱟᱸ ᱵᱷᱤᱰᱤᱭᱳ ᱟᱯᱮ ᱯᱮ ᱧᱮᱞᱮᱫ ᱠᱟᱱᱟ, ᱱᱚᱣᱟ ᱵᱷᱤᱰᱤᱭᱳ ᱨᱮ ᱟᱯᱮ ᱯᱮ ᱧᱮᱞ ᱧᱟᱢ ᱫᱟᱲᱮᱭᱟᱜ ᱠᱟᱱᱟ ᱡᱮ ᱡᱟᱦᱟᱸ ᱨᱮ ᱢᱤᱫᱴᱟᱝ ᱥᱟᱱᱛᱟᱲ ᱜᱚᱜᱚ ᱦᱚᱲ ᱢᱤᱫᱴᱟᱝ ᱵᱟᱵᱟ ᱦᱚᱲᱮ ᱫᱟᱞᱮ ᱠᱟᱱᱟᱭ᱾ ᱱᱩᱭ ᱡᱟᱦᱟᱸᱭ ᱵᱟᱵᱟ ᱦᱚᱲ ᱫᱟᱞ ᱪᱩᱜ ᱠᱟᱱᱟᱭ, ᱱᱩᱭ ᱵᱟᱵᱟ ᱦᱚᱲ ᱫᱚ ᱱᱩᱭ ᱜᱚᱜᱚ ᱦᱚᱲ ᱨᱮᱱ ᱫᱚ ᱟᱡ ᱡᱟᱶᱟᱭ ᱠᱟᱱᱟᱭ᱾ ᱚᱵᱷᱤᱡᱳᱜᱽ ᱢᱮᱱᱟᱜ ᱟᱠᱟᱫ ᱡᱮ ᱱᱩᱭ ᱟᱡ ᱡᱟᱶᱟᱭ ᱫᱚ ᱟᱡ ᱨᱮᱱ ᱜᱟᱨᱞᱯᱷᱨᱮᱱᱰ ᱥᱟᱞᱟᱜ ᱫᱟᱬᱟᱱᱮ ᱩᱰᱩᱠ ᱠᱟᱱ ᱛᱟᱦᱮᱱᱟᱭ ᱟᱨ ᱩᱱ ᱚᱠᱛᱚ ᱜᱮ ᱱᱩᱭ ᱜᱚᱜᱚ ᱦᱚᱲ ᱫᱚᱭ ᱥᱟᱵ ᱛᱤᱭᱟᱹᱜ ᱠᱮᱫ ᱠᱤᱱᱟᱭ᱾ ᱟᱨ ᱤᱱᱟᱹ ᱛᱟᱭᱚᱢ ᱠᱷᱟᱱ ᱜᱮ ᱱᱩᱭ ᱜᱚᱜᱚ ᱦᱚᱲ ᱡᱟᱦᱟᱸᱭ ᱜᱤᱫᱽᱨᱟᱹ ᱦᱮᱣ ᱠᱟᱫᱮᱭᱟᱭ, ᱱᱩᱭ ᱫᱮᱣ ᱢᱟᱨᱤᱭᱟᱹ ᱟᱡ ᱡᱟᱶᱟᱭ ᱫᱟᱞ ᱛᱷᱟᱯᱟᱭ ᱮᱜᱮᱨ ᱫᱤ ᱠᱟᱱᱟᱭ᱾ ᱱᱚᱣᱟ ᱫᱟᱞ ᱛᱷᱟᱯᱟ ᱨᱮᱭᱟᱜ ᱡᱟᱦᱟᱸ ᱵᱷᱤᱰᱤᱭᱳ ᱟᱯᱮ ᱯᱮ ᱧᱮᱞᱮᱫ ᱠᱟᱱᱟ, ᱱᱚᱣᱟ ᱱᱤᱛ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ᱾ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱭᱟᱜ ᱠᱟᱱᱟ, ᱢᱤᱫᱴᱟᱝ ᱜᱚᱜᱚ ᱦᱚᱲ ᱟᱡ ᱨᱮᱱ ᱜᱤᱫᱽᱨᱟᱹ ᱦᱮᱣ ᱠᱟᱛᱮ ᱛᱟᱞᱟ ᱵᱟᱡᱟᱨ ᱨᱮ ᱟᱡ ᱡᱟᱶᱟᱭ ᱫᱮᱣ ᱢᱟᱨᱤᱭᱟᱹ ᱫᱟᱞᱮ ᱠᱟᱱᱟᱭ᱾ ᱥᱟᱶ ᱥᱟᱶᱛᱮ ᱟᱨ ᱢᱤᱫᱴᱟᱝ ᱠᱩᱲᱤ ᱜᱤᱫᱽᱨᱟᱹ ᱯᱮ ᱧᱮᱞᱮ ᱠᱟᱱᱟ, ᱡᱟᱦᱟᱸᱭ ᱢᱟᱥᱠ ᱦᱚᱨᱚᱜ ᱠᱟᱫᱟᱭ, ᱩᱱᱤ ᱦᱚᱸ ᱵᱟᱹᱲᱤᱡ ᱵᱟᱹᱲᱤᱡ ᱮᱜᱮᱨ ᱫᱤ ᱠᱟᱱᱟᱭ᱾ ᱱᱚᱣᱟ ᱜᱷᱚᱴᱚᱱ ᱧᱮᱞ ᱠᱟᱛᱮ ᱥᱩᱨ ᱥᱩᱯᱩᱨ ᱨᱮᱱ ᱥᱟᱱᱟᱢ ᱦᱚᱲ ᱠᱚ ᱡᱟᱨᱣᱟ ᱟᱠᱟᱱ ᱛᱟᱦᱮᱱᱟ ᱟᱨ ᱱᱩᱠᱩ ᱵᱟᱧᱪᱟᱣ ᱨᱮᱭᱟᱜ ᱠᱚ ᱠᱩᱨᱩᱢᱩᱴᱩᱭᱮᱫ ᱠᱟᱱ ᱛᱟᱦᱮᱱᱟ᱾ ᱢᱮᱱᱠᱷᱟᱱ ᱩᱱᱤ ᱥᱟᱱᱛᱟᱲ ᱜᱚᱜᱚ ᱦᱚᱲ ᱫᱚ ᱮᱠᱟᱞ ᱵᱟᱭ ᱛᱷᱤᱨᱚᱜ ᱠᱟᱱᱟᱭ ᱟᱨ ᱟᱡ ᱡᱟᱶᱟᱭ ᱫᱮᱣ ᱢᱟᱨᱤᱭᱟᱹ ᱫᱟᱞᱮ ᱠᱟᱱᱟᱭ᱾ ᱟᱯᱮ ᱪᱤᱛᱟᱹᱨ ᱦᱚᱸᱯᱮ ᱧᱮᱞ ᱫᱟᱲᱮᱭᱟᱜ ᱠᱟᱱᱟ᱾ ᱱᱩᱭ ᱡᱟᱦᱟᱸᱭ ᱥᱟᱱᱛᱟᱲ ᱜᱚᱜᱚ ᱦᱚᱲ ᱯᱮ ᱧᱮᱞᱮ ᱠᱟᱱᱟ, ᱱᱩᱭᱟᱜ ᱧᱩᱛᱩᱢ ᱠᱟᱱ ᱛᱟᱭᱟ ᱥᱩᱱᱤᱛᱟ ᱢᱩᱨᱢᱩ᱾ ᱱᱩᱭ ᱫᱚ ᱪᱟᱠᱟᱭ ᱛᱷᱟᱱᱟ ᱴᱚᱴᱷᱟ ᱨᱮᱱ ᱠᱟᱱᱟᱭ᱾ ᱱᱩᱭᱟᱜ ᱟᱨᱳᱯ ᱢᱮᱱᱟᱜ ᱠᱟᱫ ᱛᱟᱭᱟ ᱡᱮ ᱟᱡ ᱡᱟᱶᱟᱭ ᱫᱚ ᱵᱟᱨ ᱯᱮ ᱪᱟᱸᱫᱚ ᱠᱷᱚᱱ ᱟᱡ ᱡᱟᱶᱟᱭ ᱫᱚ ᱢᱤᱫᱴᱟᱝ ᱠᱩᱲᱤ ᱥᱟᱞᱟᱜ ᱮ ᱫᱩᱞᱟᱹᱲᱮᱫ ᱠᱟᱱᱟᱭ᱾ ᱟᱨ ᱨᱚᱵᱤᱵᱟᱨ ᱦᱤᱞᱳᱜ ᱱᱩᱠᱤᱱ ᱵᱟᱱᱟ ᱦᱚᱲ ᱯᱮᱪᱷᱟ ᱯᱮᱪᱷᱟ ᱛᱮ ᱡᱷᱟᱡᱟ ᱨᱮᱞᱣᱮ ᱥᱴᱮᱥᱚᱱ ᱨᱮ ᱥᱟᱵ ᱠᱮᱫ ᱠᱤᱱᱟᱹᱭ ᱱᱩᱠᱤᱱ ᱵᱟᱱᱟ ᱦᱚᱲ᱾ शादी करके एगो बाल बच्चा हो गया, फिर भी दूसरा लड़की से हीरो मना रहा, तो हमको कैसे लगेगा? ᱢᱮᱱᱠᱷᱟᱱ ᱱᱚᱣᱟ ᱜᱷᱚᱴᱚᱱᱟ ᱵᱟᱵᱚᱛ ᱛᱮ ᱡᱷᱟᱡᱟ ᱨᱮᱱ ᱛᱷᱟᱱᱟ ᱯᱨᱚᱵᱷᱟᱨᱤ ᱥᱚᱧᱡᱚᱭ ᱠᱩᱢᱟᱨ ᱞᱟᱹᱭ ᱠᱮᱫᱟ ᱡᱮ ᱱᱚᱣᱟ ᱢᱟᱢᱞᱟ ᱤᱫᱤ ᱠᱟᱛᱮ ᱡᱟᱦᱟᱸ ᱞᱮᱠᱟᱱᱟᱜ ᱟᱵᱮᱫᱚᱱ ᱵᱟᱝ ᱡᱚᱢᱟᱣ ᱠᱟᱱᱟ, ᱡᱚᱢᱟ ᱞᱮᱱᱠᱷᱟᱱ ᱱᱚᱣᱟ ᱨᱮᱭᱟᱜ ᱠᱟᱨᱣᱟᱭ ᱦᱚᱸ ᱦᱩᱭᱩᱜᱼᱟ᱾ ᱡᱟᱹᱨᱥᱤᱰᱤ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾